ᱡᱚᱦᱟᱨ ᱜᱮ᱾ ᱛᱮᱦᱮᱧ 10 ᱮᱯᱨᱤᱞ 2023, ᱠᱷᱟᱛᱲᱟ ᱨᱮᱱᱟᱜ ᱮᱴᱤᱮᱢ ᱜᱨᱟᱣᱩᱱᱰ ᱨᱮ ᱥᱩᱫᱷᱩ ᱥᱟᱱᱛᱟᱲ ᱢᱚᱛᱚ ᱫᱚ ᱵᱟᱝ, ᱟᱹᱫᱤᱵᱟᱹᱥᱤ ᱜᱟᱛᱟᱠ ᱨᱮᱱ ᱮᱴᱟᱜ ᱠᱚᱦᱚᱸ, ᱚᱨᱛᱷᱟᱛ ᱦᱳ, ᱢᱩᱱᱰᱟ, ᱠᱚᱰᱟ, ᱢᱟᱦᱞᱮ, ᱠᱷᱟᱲᱭᱟ, ᱥᱟᱱᱟᱢ ᱜᱮ ᱢᱤᱫᱴᱟᱝ ᱪᱷᱟᱛᱟ ᱩᱢᱩᱞ ᱨᱮᱠᱚ ᱦᱮᱡ ᱟᱠᱟᱱᱟ᱾ ᱟᱹᱰᱤ ᱜᱚᱴᱟᱝ ᱫᱟᱹᱵᱤ ᱥᱟᱠᱟᱢ ᱥᱟᱢᱟᱝ ᱠᱟᱛᱮ ᱥᱚᱨᱠᱟᱨ ᱴᱷᱮᱱ ᱥᱚᱫᱚᱨ ᱨᱮᱱᱟᱜ ᱠᱚ ᱨᱤᱠᱟᱹ ᱟᱠᱟᱫᱟ᱾ ᱚᱱᱟ ᱵᱷᱤᱛᱨᱤ ᱨᱮ ᱢᱤᱫᱴᱟᱝ ᱢᱮᱱᱟᱜᱼᱟ 2006 ᱵᱚᱱᱟᱫᱷᱤᱠᱟᱨ ᱟᱭᱤᱱ, ᱡᱟᱦᱟᱸ ᱫᱚ ᱴᱨᱟᱭᱵᱟᱞ ᱰᱤᱯᱟᱨᱴᱢᱮᱱᱴ 2000 ᱟᱭᱤᱱ ᱯᱟᱥ ᱠᱟᱛᱮ 2008 ᱠᱷᱚᱱᱮ ᱞᱟᱹᱜᱩ ᱟᱠᱟᱫᱟ᱾ ᱚᱱᱟᱨᱮ ᱡᱟᱦᱟᱸ ᱯᱚᱨᱤᱥᱠᱟᱨ ᱵᱷᱟᱵᱽᱛᱮ ᱚᱞ ᱢᱮᱱᱟᱜᱼᱟ ᱡᱚᱞ ᱡᱚᱝᱜᱚᱞ ᱡᱚᱢᱤᱱ ᱨᱮᱱᱟᱜ ᱠᱟᱛᱷᱟ, ᱡᱟᱦᱟᱸᱭ ᱫᱚ ᱱᱚᱣᱟ ᱡᱚᱞ ᱡᱚᱝᱜᱚᱞ ᱡᱚᱢᱤᱱ ᱠᱟᱛᱷᱟᱭ ᱞᱟᱹᱭ ᱞᱮᱜᱼᱟ, ᱩᱱᱤᱭᱟᱜ ᱥᱚᱦᱤᱫ ᱫᱤᱵᱚᱥ ᱯᱟᱨᱚᱢᱮᱱ 8 ᱮᱯᱨᱤᱞ, ᱠᱚᱢᱟᱱᱟᱢ ᱵᱷᱤᱢ, ᱩᱱᱤᱭᱟᱜ ᱩᱭᱦᱟᱹᱨ ᱛᱮ 2006 ᱵᱚᱱᱟᱫᱷᱤᱠᱟᱨ ᱟᱭᱤᱱ ᱨᱮ ᱡᱟᱦᱟᱸ ᱯᱚᱨᱤᱥᱠᱟᱨ ᱚᱞ ᱢᱮᱱᱟᱜᱼᱟ ᱡᱮ ᱵᱤᱨ ᱵᱩᱨᱩ ᱨᱮᱱᱟᱜ ᱟᱹᱭᱫᱟᱹᱨ ᱥᱟᱱᱟᱢ ᱨᱚᱠᱚᱢ ᱵᱷᱟᱵᱽ ᱛᱮ ᱦᱩᱭᱩᱜᱼᱟ ᱚᱱᱟ ᱮᱨᱤᱭᱟ ᱨᱮᱱ ᱟᱹᱫᱤᱵᱟᱹᱥᱤ ᱠᱚᱣᱟᱜ ᱮᱵᱚᱝ ᱵᱚᱱᱚᱜᱨᱟᱢᱵᱟᱥᱤ ᱠᱚᱣᱟᱜ᱾ ᱱᱚᱣᱟ ᱜᱨᱟᱢ ᱥᱚᱵᱷᱟ ᱨᱮᱱᱟᱜ ᱠᱟᱛᱷᱟ, ᱱᱚᱣᱟ 2006 ᱟᱹᱭᱤᱱ ᱨᱮᱱᱟᱜ ᱠᱟᱛᱷᱟ, ᱱᱤᱛᱚᱜ ᱥᱚᱨᱠᱟᱨ 16ᱴᱤ ᱵᱚᱪᱷᱚᱨ ᱫᱷᱚᱨᱮ ᱟᱹᱫᱤᱵᱟᱹᱥᱤ ᱜᱟᱛᱟᱠ ᱠᱷᱚᱱ ᱛᱟᱭᱚᱢ ᱨᱮ ᱥᱮ ᱫᱟᱱᱟᱝ ᱨᱮ ᱫᱚᱦᱚ ᱟᱠᱟᱫᱟ᱾ ᱱᱚᱣᱟ ᱨᱮᱱᱟᱜ ᱵᱟᱨᱛᱟ ᱮᱢ ᱞᱟᱹᱜᱤᱫ ᱜᱮ ᱟᱡᱚᱫᱤᱭᱟᱹ ᱵᱩᱨᱩ ᱪᱮᱛᱟᱱ ᱠᱷᱚᱱ ᱛᱮᱦᱮᱧ ᱠᱷᱟᱛᱲᱟ ᱨᱮ ᱥᱮᱴᱮᱨ ᱦᱩᱭ ᱟᱠᱟᱱᱟ᱾ ᱱᱤᱭᱟᱹ ᱵᱷᱤᱰᱤᱭᱳ ᱢᱟᱫᱽᱫᱷᱚᱢ ᱛᱮ ᱱᱮᱦᱚᱨ ᱛᱟᱦᱮᱱᱟ, ᱟᱨᱫᱟᱥ ᱛᱟᱦᱮᱱᱟ ᱥᱟᱱᱟᱢ ᱟᱹᱫᱤᱵᱟᱹᱥᱤ ᱥᱮ ᱵᱚᱱᱚᱜᱨᱟᱢᱵᱟᱥᱤ ᱦᱚᱲ ᱠᱚᱴᱷᱮᱱ, ᱫᱮᱞᱟᱝ 2006 ᱵᱚᱱᱟᱫᱷᱤᱠᱟᱨ ᱟᱭᱤᱱ ᱡᱟᱦᱟᱸ ᱥᱚᱨᱠᱟᱨᱮ ᱪᱩᱠᱩ ᱫᱚᱦᱚ ᱟᱠᱟᱫᱟ, ᱚᱱᱟ ᱦᱚᱠ, ᱚᱱᱟ ᱟᱹᱭᱫᱟᱹᱨ ᱨᱮᱱᱟᱜ ᱠᱟᱛᱷᱟ ᱟᱵᱚ ᱛᱮᱵᱚᱱ ᱵᱮᱱᱟᱣᱟ ᱜᱨᱟᱢ ᱥᱚᱵᱷᱟ, ᱟᱨ ᱟᱵᱚᱣᱟᱜ ᱚᱱᱟ ᱟᱹᱭᱫᱟᱹᱨ ᱵᱚᱱ ᱯᱨᱚᱛᱤᱥᱴᱷᱟᱭᱟ, 2006 ᱟᱭᱤᱱ ᱵᱚᱱ ᱯᱨᱚᱛᱤᱥᱴᱷᱟᱭᱟ ᱮᱵᱚᱝ ᱥᱚᱨᱠᱟᱨ ᱵᱚᱱ ᱵᱟᱫᱽᱫᱷᱚ ᱦᱚᱪᱚᱭᱮᱭᱟ ᱡᱮ 2006 ᱡᱟᱦᱟᱸ ᱟᱭᱤᱱᱮ ᱵᱮᱱᱟᱣ ᱟᱠᱟᱫᱟ ᱴᱨᱟᱭᱵᱟᱞ ᱰᱤᱯᱟᱨᱴᱢᱮᱱᱴ, ᱚᱱᱟ ᱟᱭᱤᱱ ᱫᱚ ᱟᱹᱫᱤᱵᱟᱹᱥᱤ ᱠᱚᱣᱟᱜ ᱨᱚᱠᱠᱷᱟ ᱠᱚᱵᱚᱡᱽ ᱠᱟᱱᱟ᱾ ᱱᱚᱣᱟ ᱫᱚ ᱟᱞᱮ ᱪᱷᱤᱱᱟᱹᱣ ᱠᱟᱛᱮ ᱞᱮ ᱦᱟᱛᱟᱣᱟ, ᱫᱚᱨᱠᱟᱨ ᱦᱩᱭᱩᱜᱼᱟ ᱞᱟᱹᱲᱦᱟᱹᱭ ᱠᱟᱛᱮ ᱦᱚᱸᱞᱮ ᱦᱟᱛᱟᱣᱟ᱾ ᱱᱚᱣᱟ ᱞᱟᱹᱲᱦᱟᱹᱭ ᱨᱮᱱᱟᱜ ᱵᱟᱨᱛᱟ ᱮᱢ ᱞᱟᱹᱜᱤᱫ ᱜᱮ ᱛᱮᱦᱮᱧ ᱟᱡᱚᱫᱤᱭᱟᱹ ᱵᱩᱨᱩ ᱪᱮᱛᱟᱱ ᱠᱷᱚᱱ ᱮᱴᱤᱮᱢ ᱜᱨᱟᱣᱩᱱᱰ ᱛᱮ ᱥᱮᱴᱮᱨ ᱦᱩᱭ ᱟᱠᱟᱱᱟ᱾ ᱟᱢᱟᱜ ᱩᱯᱨᱩᱢ? ᱤᱧᱟᱹᱜ ᱩᱨᱩᱢ ᱫᱚ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱨᱮᱱ ᱡᱚᱭᱮᱱᱴ ᱠᱚᱱᱵᱷᱮᱱᱟᱨ ᱨᱟᱡᱮᱥᱣᱚᱨ ᱴᱩᱰᱩ᱾ ᱡᱚᱦᱟᱨ ᱜᱮ᱾ ᱛᱮᱦᱮᱧᱟᱜ ᱡᱟᱦᱟᱸ ᱢᱩᱞ ᱵᱤᱥᱚᱭ ᱠᱚ ᱪᱮᱛᱟᱱ ᱨᱮ ᱱᱚᱰᱮ ᱟᱵᱚᱣᱟᱜ ᱜᱟᱞᱢᱟᱨᱟᱣ ᱛᱟᱦᱮᱸ ᱠᱟᱱᱟ᱾ ᱱᱚᱣᱟ ᱞᱮᱠᱟᱛᱮ ᱯᱩᱨᱩᱞᱤᱭᱟᱹ ᱨᱮᱦᱚᱸ ᱪᱟᱞᱟᱣᱮᱱ 31 ᱛᱟᱹᱨᱤᱠᱷ ᱨᱮ ᱱᱚᱝᱠᱟᱱᱟᱜ ᱜᱮ ᱡᱚᱢᱮᱞᱟᱭ ᱛᱟᱦᱮᱸ ᱠᱟᱱ ᱛᱟᱵᱚᱱᱟ᱾ ᱚᱸᱰᱮᱱᱟᱜ ᱡᱟᱦᱟᱸ 31 ᱛᱟᱹᱨᱤᱠᱷ ᱨᱮᱱᱟᱜ ᱡᱟᱦᱟᱸ ᱦᱚᱭ ᱦᱤᱸᱥᱤᱫ, ᱚᱱᱟ ᱠᱷᱚᱱ ᱵᱩᱡᱷᱟᱹᱜ ᱠᱟᱱᱟ ᱡᱮ ᱵᱟᱸᱠᱩᱲᱟ ᱨᱮᱦᱚᱸ ᱚᱱᱟ ᱦᱚᱭ ᱦᱤᱸᱥᱤᱫ ᱫᱚ ᱢᱟᱱᱮ ᱢᱤᱫ ᱨᱚᱠᱚᱢ ᱜᱮ ᱦᱚᱭ ᱦᱤᱸᱥᱤᱫ ᱫᱚ ᱦᱚᱭ ᱢᱟᱱᱮ ᱵᱟᱡᱟᱣ ᱠᱟᱱᱟ᱾ ᱱᱚᱣᱟ ᱵᱟᱫ ᱠᱟᱛᱮ ᱨᱮᱦᱚᱸ ᱵᱟᱸᱠᱩᱲᱟ ᱫᱚᱵᱚᱱ ᱵᱟᱲᱟᱭᱟ, ᱱᱚᱰᱮ ᱫᱚ ᱟᱱᱫᱳᱞᱚᱱ ᱨᱮᱱᱟᱜ ᱢᱤᱫᱴᱟᱝ ᱯᱤᱴᱷᱚᱥᱛᱷᱟᱱ ᱠᱟᱱᱟ᱾ ᱠᱷᱟᱛᱲᱟ ᱫᱚ ᱵᱤᱥᱮᱥ ᱠᱚᱨᱮ ᱠᱷᱟᱛᱲᱟ ᱮᱞᱟᱠᱟ ᱨᱮᱱ ᱟᱹᱫᱤᱵᱟᱹᱥᱤ ᱦᱚᱲ ᱠᱚᱫᱚ ᱟᱵᱚ ᱠᱚ ᱟᱹᱫᱤᱵᱟᱹᱥᱤ ᱠᱚᱣᱟᱜ ᱚᱫᱷᱤᱠᱟᱨ ᱯᱨᱚᱛᱤᱥᱴᱷᱟ ᱞᱟᱹᱜᱤᱫ ᱫᱤᱨᱜᱷᱚ ᱫᱤᱱ ᱠᱷᱚᱱᱟᱜ ᱠᱚ ᱞᱟᱹᱲᱦᱟᱹᱭ ᱠᱟᱱᱟ ᱠᱚ, ᱞᱟᱹᱲᱦᱟᱹᱭ ᱨᱮ ᱢᱮᱱᱟᱜ ᱠᱚᱣᱟ᱾ ᱚᱱᱟ ᱦᱚᱛᱮᱡ ᱛᱮ ᱛᱤᱦᱤᱧ ᱡᱟᱦᱟᱸᱭ ᱠᱚᱠᱚ ᱦᱮᱡ ᱞᱮᱱᱟ, ᱟᱹᱰᱤ ᱥᱟᱸᱜᱮ ᱦᱚᱲ ᱠᱚ ᱦᱮᱡ ᱞᱮᱱᱟ, ᱮᱵᱚᱝ ᱡᱟᱦᱟᱸ ᱡᱟᱦᱟᱸ ᱠᱚ ᱱᱚᱰᱮ ᱜᱟᱞᱢᱟᱨᱟᱣ ᱨᱟᱠᱟᱵ ᱨᱮᱱᱟᱜ ᱫᱚᱨᱠᱟᱨ ᱛᱟᱦᱮᱸ ᱠᱟᱱ ᱛᱟᱵᱚᱱᱟ, ᱵᱚᱠᱛᱟ ᱠᱚ ᱟᱹᱰᱤ ᱪᱮᱦᱨᱟ ᱠᱚ ᱜᱟᱞᱢᱟᱨᱟᱣ ᱠᱟᱫᱟ᱾ ᱮᱨᱯᱚᱨᱮ ᱟᱵᱚ ᱱᱤᱛᱚᱜ ᱫᱟᱨᱟᱭ ᱠᱟᱱ ᱫᱤᱱ ᱨᱮ ᱪᱮᱫ ᱠᱟᱹᱢᱤᱭᱟᱵᱚᱱ, ᱜᱟᱞᱢᱟᱨᱟᱣ ᱫᱚ ᱦᱩᱭᱱᱟ, ᱮᱵᱟᱨᱮ ᱠᱟᱹᱢᱤ, ᱯᱷᱤᱞᱰ ᱨᱮ ᱠᱟᱹᱢᱤ ᱵᱟᱹᱠᱤ ᱢᱮᱱᱟᱜ ᱛᱟᱵᱚᱱᱟ, ᱚᱱᱟ ᱠᱟᱹᱢᱤ ᱦᱩᱭᱩᱜ ᱛᱟᱵᱚᱱᱟ᱾ ᱢᱤᱫᱴᱟᱝ ᱞᱟᱹᱴᱩ ᱪᱚᱠᱨᱟᱱᱛᱚ ᱠᱟᱱᱟ ᱟᱨ ᱪᱮᱫ, ᱢᱟᱱᱮ ᱵᱷᱟᱨᱚᱛ ᱫᱤᱥᱚᱢ ᱨᱮ ᱢᱩᱞ ᱡᱟᱦᱟᱸ, ᱢᱟᱱᱮ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱯᱨᱮᱥᱟᱨ ᱠᱨᱤᱭᱮᱴ ᱱᱤᱛᱚᱜ ᱦᱤᱡᱩᱜ ᱠᱟᱱᱟ, ᱢᱩᱞ ᱡᱟᱦᱟᱸ ᱞᱟᱹᱴᱩ ᱪᱚᱠᱨᱟᱱᱛᱚ, ᱚᱱᱟ ᱫᱚ ᱦᱩᱭᱩᱜ ᱠᱟᱱᱟ ᱵᱷᱟᱨᱚᱛ ᱫᱤᱥᱚᱢ ᱠᱷᱚᱱ ᱟᱹᱫᱤᱵᱟᱹᱥᱤ ᱦᱚᱲ ᱠᱚ ᱚᱥᱛᱤᱛᱛᱚ ᱪᱟᱵᱟ ᱦᱩᱭᱩᱜᱼᱟ᱾ ᱚᱥᱛᱤᱛᱛᱚ ᱪᱟᱵᱟ ᱠᱷᱟᱱ ᱪᱮᱫ ᱞᱮᱠᱟ ᱠᱟᱛᱮ ᱪᱟᱵᱟ ᱦᱩᱭᱩᱜᱼᱟ? ᱩᱱᱠᱩ ᱠᱨᱤᱥᱴᱤ ᱠᱟᱞᱪᱟᱨ, ᱩᱱᱠᱩ ᱵᱷᱟᱥᱟ, ᱩᱱᱠᱩᱣᱟᱜ ᱦᱟᱥᱟ, ᱩᱱᱠᱩ ᱵᱤᱨ ᱵᱩᱨᱩ ᱨᱮᱱᱟᱜ ᱡᱟᱦᱟᱸ ᱚᱫᱷᱤᱠᱟᱨ, ᱩᱱᱠᱩ ᱡᱟᱦᱟᱸ ᱠᱚ ᱪᱟᱹᱠᱨᱤ, ᱢᱟᱱᱮ ᱩᱱᱠᱩ ᱨᱮᱱ ᱯᱚᱨᱚᱵᱚᱨᱛᱤ ᱯᱨᱚᱡᱚᱱᱢᱚ ᱠᱚ ᱟᱵᱚᱣᱟᱜ ᱥᱚᱢᱟᱡᱽ, ᱟᱵᱚᱨᱮᱱ ᱯᱨᱚᱡᱚᱱᱢᱚ ᱠᱚ ᱥᱚᱢᱟᱡᱽ ᱠᱮᱴᱮᱡ ᱞᱟᱜᱟᱫ ᱫᱚ ᱴᱟᱠᱟ ᱯᱚᱭᱥᱟ ᱨᱮᱱᱟᱜ ᱞᱟᱹᱠᱛᱤ ᱢᱮᱱᱟᱜᱼᱟ᱾ ᱴᱟᱠᱟ ᱯᱚᱭᱥᱟ ᱡᱳᱜᱟᱱ ᱚᱠᱟ ᱠᱷᱚᱱ ᱦᱤᱡᱩᱜᱼᱟ? ᱪᱟᱹᱠᱨᱤ ᱦᱚᱲ ᱠᱚ ᱦᱤᱡᱩᱜᱼᱟ᱾ ᱱᱚᱜᱼᱚᱭ ᱡᱮ ᱮᱠᱫᱚᱢ ᱠᱷᱩᱵ ᱠᱚᱣᱥᱚᱞ ᱠᱟᱛᱮ ᱟᱵᱚᱣᱟᱜ ᱵᱚᱸᱜᱟ ᱵᱩᱨᱩ ᱛᱷᱟᱱ, ᱥᱚᱝᱥᱠᱨᱤᱛᱤ, ᱥᱚᱢᱟᱡᱽ ᱨᱮᱱᱟᱜ ᱡᱚᱛᱚ ᱡᱤᱱᱤᱥ ᱦᱟᱭᱡᱮᱠ ᱨᱮᱱᱟᱜ ᱢᱤᱫᱴᱟᱝ ᱠᱩᱨᱩᱢᱩᱴᱩ ᱪᱟᱞᱟᱜ ᱠᱟᱱᱟ᱾ ᱱᱚᱣᱟ ᱫᱚ ᱠᱤᱱᱛᱩ ᱢᱤᱫᱴᱟᱝ ᱵᱨᱟᱦᱢᱚᱱᱚᱵᱟᱫᱤ ᱞᱟᱹᱴᱩ ᱪᱚᱠᱨᱟᱱᱛᱚ ᱠᱟᱱᱟ᱾ ᱚᱱᱟ ᱪᱚᱠᱨᱟᱱᱛᱚ ᱨᱮᱱᱟᱜ ᱢᱤᱫᱴᱟᱝ ᱚᱝᱥᱚ ᱠᱚᱜᱮ ᱱᱚᱜᱼᱚᱭ ᱠᱤᱪᱷᱩ ᱦᱚᱲ ᱟᱵᱚ, ᱢᱟᱱᱮ ᱚᱼᱟᱹᱫᱤᱵᱟᱹᱥᱤ ᱦᱚᱲ ᱠᱚ ᱟᱹᱫᱤᱵᱟᱹᱥᱤ ᱨᱮᱠᱚ ᱠᱷᱳᱲ ᱠᱟᱠᱚ ᱠᱟᱱᱟ᱾ ᱮᱱᱠᱷᱟᱱ ᱪᱤᱠᱟ ᱩᱱᱠᱩ ᱦᱚᱲ ᱠᱚ ᱥᱟᱸᱜᱮᱜᱼᱟ? ᱩᱱᱠᱩ ᱦᱚᱲ ᱥᱟᱸᱜᱮ ᱠᱟᱛᱮᱫ ᱟᱹᱫᱤᱵᱟᱹᱥᱤ ᱠᱚᱣᱟᱜ ᱡᱟᱦᱟᱸ ᱠᱨᱤᱥᱴᱤ ᱠᱟᱞᱪᱟᱨ, ᱱᱚᱣᱟ ᱡᱚᱛᱚ ᱠᱚ ᱪᱟᱵᱟᱭᱟ ᱟᱨ ᱪᱮᱫ᱾ ᱢᱟᱱᱮ ᱫᱟᱨᱟᱭ ᱠᱟᱱ ᱫᱤᱱ ᱨᱮ ᱟᱨᱚ ᱞᱟᱹᱴᱩ ᱪᱚᱠᱨᱟᱱᱛᱚ ᱢᱮᱱᱟᱜᱼᱟ, ᱡᱮ ᱱᱚᱣᱟ ᱟᱹᱫᱤᱵᱟᱹᱥᱤ ᱠᱚᱣᱟᱜ ᱠᱨᱤᱥᱴᱤ ᱠᱟᱞᱪᱟᱨ ᱪᱟᱵᱟ ᱞᱮᱱᱠᱷᱟᱱ ᱪᱤᱠᱟ ᱟᱫᱚ ᱟᱹᱫᱤᱵᱟᱹᱥᱤ ᱥᱮ ST ᱢᱮᱱᱛᱮ ᱡᱟᱦᱟᱸ ᱢᱤᱫᱴᱟᱝ ᱦᱩᱸᱰᱟᱹ ᱡᱩᱲᱩ ᱧᱟᱢᱚᱜ ᱨᱮᱭᱟᱜ ᱠᱟᱛᱷᱟ ᱥᱮ ᱟᱵᱚᱣᱟᱜ ᱡᱟᱦᱟᱸ ᱚᱫᱷᱤᱠᱟᱨ ᱧᱟᱢᱚᱜ ᱨᱮᱭᱟᱜ ᱠᱟᱛᱷᱟ, ᱚᱱᱟ ᱚᱫᱷᱤᱠᱟᱨ ᱵᱟᱵᱚᱱ ᱧᱟᱢᱟ᱾ ᱪᱮᱫ ᱪᱮᱫ ᱚᱫᱷᱤᱠᱟᱨ ᱵᱟᱵᱚᱱ ᱧᱟᱢᱟ? ᱵᱤᱨ ᱨᱮᱱᱟᱜ ᱚᱫᱷᱤᱠᱟᱨ ᱢᱮᱱᱟᱜᱼᱟ, ᱚᱛ ᱦᱟᱥᱟ ᱨᱮᱱᱟᱜ ᱚᱫᱷᱤᱠᱟᱨ ᱢᱮᱱᱟᱜᱼᱟ, ᱫᱟᱜ ᱫᱟᱨᱦᱟ ᱨᱮᱱᱟᱜ ᱚᱫᱷᱤᱠᱟᱨ ᱢᱮᱱᱟᱜᱼᱟ, ᱟᱵᱚᱣᱟᱜ ᱠᱨᱤᱥᱴᱤ ᱠᱟᱞᱪᱟᱨ ᱵᱟᱧᱪᱟᱣ, ᱱᱚᱣᱟ ᱚᱫᱷᱤᱠᱟᱨ ᱠᱚ ᱪᱟᱵᱟ ᱩᱛᱟᱹᱨ ᱞᱮᱱᱠᱷᱟᱱ ᱱᱚᱣᱟ ᱩᱯᱨᱩᱢ ᱫᱚ ᱦᱩᱭᱩᱜ ᱠᱟᱱᱟ ᱰᱮᱣᱪᱟ ᱯᱟᱪᱟᱢᱤ, ᱵᱤᱨᱵᱷᱩᱢ, ᱮᱵᱚᱝ ᱤᱧ ᱧᱩᱛᱩᱢ ᱦᱩᱭᱩᱜ ᱠᱟᱱᱟ ᱨᱚᱛᱚᱱ ᱦᱮᱢᱵᱨᱚᱢ᱾ ᱟᱪᱪᱷᱟ, ᱰᱮᱣᱪᱟ ᱯᱟᱪᱟᱢᱤ ᱱᱤᱛ ᱫᱷᱟᱹᱨᱤᱡ ᱛᱮ ᱟᱞᱮ ᱟᱱᱫᱳᱞᱚᱱ ᱨᱮ ᱢᱮᱱᱟᱜ ᱞᱮᱜᱮᱭᱟ, ᱟᱱᱫᱳᱞᱚᱱᱮᱫ ᱠᱟᱱ ᱜᱮᱭᱟᱞᱮ᱾ ᱞᱮᱠᱤᱱ ᱚᱸᱰᱮ ᱢᱤᱫᱴᱮᱱ ᱥᱚᱢᱚᱥᱥᱟ ᱦᱩᱭ ᱠᱟᱱᱟ, ᱠᱟᱨᱚᱱ ᱡᱟᱦᱟᱸ ᱟᱞᱮ ᱡᱟᱦᱟᱸ ᱠᱚ ᱟᱱᱫᱳᱞᱚᱱ ᱢᱮᱱᱟᱜ ᱞᱮᱭᱟ ᱥᱮ ᱟᱱᱫᱳᱞᱚᱱᱠᱟᱨᱤ ᱢᱮᱱᱟᱜ ᱞᱮᱭᱟ, ᱟᱞᱮ ᱠᱚ ᱢᱩᱫᱽᱨᱮ ᱢᱤᱫᱴᱮᱱ ᱵᱤᱵᱷᱨᱟᱱᱛᱤ ᱠᱚ ᱪᱮᱥᱴᱟᱭᱮᱫ ᱠᱟᱱᱟ, ᱡᱟᱛᱮ ᱱᱚᱝᱠᱟ ᱵᱷᱟᱵᱮ ᱠᱚ ᱪᱮᱥᱴᱟᱭᱮᱫᱟ, ᱡᱟᱦᱟᱸ ᱠᱳᱞᱠᱟᱛᱟ ᱨᱮ ᱵᱟᱹᱵᱩ, ᱮᱥᱤ ᱚᱲᱟᱜ ᱨᱮ ᱡᱟᱦᱟᱸ ᱵᱟᱹᱵᱩ ᱠᱚ ᱢᱮᱱᱟᱜ ᱠᱚᱣᱟ ᱥᱮ, ᱩᱱᱠᱩ ᱠᱚ ᱦᱮᱡ ᱠᱟᱛᱮ ᱜᱮ ᱱᱚᱰᱮ ᱵᱤᱵᱷᱨᱟᱱᱛᱤ ᱠᱚ ᱪᱮᱥᱴᱟᱭᱮᱫ ᱠᱟᱱᱟ, ᱡᱟᱛᱮ ᱱᱚᱰᱮᱱ ᱠᱚ ᱦᱚᱲ ᱡᱟᱛᱮ ᱮᱠᱚᱛᱟ ᱵᱷᱟᱵᱮ ᱵᱟᱠᱚ ᱞᱟᱹᱲᱦᱟᱹᱭ ᱫᱟᱲᱮᱭᱟᱜᱼᱟ᱾ ᱮᱵᱚᱝ ᱟᱞᱮ ᱵᱤᱨᱵᱷᱩᱢ ᱡᱮᱞᱟ ᱨᱮ ᱡᱟᱦᱟᱸ ᱜᱮ ᱥᱩᱥᱟᱹᱨᱤᱭᱟᱹ ᱠᱚ ᱢᱮᱱᱟᱜ ᱠᱚᱣᱟ ᱥᱮ ᱱᱮᱛᱟ ᱠᱚ ᱢᱮᱱᱟᱜ ᱠᱚᱣᱟ, ᱩᱱᱠᱩ ᱠᱚᱦᱚᱸ ᱚᱸᱰᱮᱱ ᱠᱚ ᱦᱚᱲ ᱞᱟᱹᱜᱤᱫ ᱛᱮ ᱪᱮᱫ ᱦᱚᱸ ᱵᱟᱠᱚ ᱨᱚᱲᱮᱫ ᱠᱟᱱᱟ᱾ ᱩᱱᱠᱩ ᱠᱚ ᱢᱮᱱᱫᱟ, ᱚᱸᱰᱮᱱ ᱠᱚ ᱱᱮᱛᱟ ᱠᱚ ᱢᱮᱱᱫᱟ ᱠᱷᱟᱹᱞᱤ ᱚᱸᱰᱮᱱ ᱠᱚ ᱦᱚᱲ ᱪᱟᱹᱠᱨᱤ ᱠᱚ ᱧᱟᱢᱮᱫ ᱠᱟᱱᱟ, ᱚᱱᱟᱜᱮ ᱟᱹᱰᱤ ᱱᱟᱯᱟᱭ, ᱢᱤᱫᱴᱮᱱ ᱪᱟᱹᱠᱨᱤ ᱧᱟᱢ ᱠᱷᱟᱹᱛᱤᱨ ᱛᱮ ᱛᱤᱱᱟᱹᱜ ᱚᱥᱩᱵᱤᱫᱷᱟ, ᱮᱵᱚᱝ ᱚᱸᱰᱮᱱᱟᱜ ᱪᱟᱹᱠᱨᱤ ᱫᱚ ᱧᱟᱢ ᱨᱮᱭᱟᱜ ᱫᱚ ᱚᱥᱩᱵᱤᱫᱷᱟ ᱜᱮ, ᱮᱵᱚᱝ ᱚᱱᱟ ᱦᱚᱸ ᱢᱩᱥᱠᱤᱞ ᱠᱟᱱ ᱜᱮᱭᱟ ᱡᱮ ᱚᱸᱰᱮᱱᱟᱜ ᱡᱩᱢᱤ ᱡᱟᱭᱜᱟ ᱮᱢ ᱠᱟᱛᱮ ᱪᱟᱹᱠᱨᱤ ᱦᱟᱛᱟᱣ, ᱮᱵᱚᱝ ᱚᱱᱟ ᱦᱚᱸ ᱱᱚᱝᱠᱟᱱ ᱪᱟᱹᱠᱨᱤ ᱠᱟᱱᱟ, ᱚᱱᱟ ᱪᱟᱹᱠᱨᱤ, ᱚᱱᱟ ᱮᱯᱚᱭᱮᱱᱴᱢᱮᱱᱴ ᱞᱮᱴᱟᱨ ᱨᱮ ᱚᱞ ᱢᱮᱱᱟᱜᱼᱟ, ᱚᱱᱞᱤ ᱯᱤᱭᱳᱨᱞᱤ ᱮᱠᱫᱚᱢ ᱠᱚᱱᱴᱨᱟᱠᱪᱩᱣᱟᱞᱤ ᱪᱟᱹᱠᱨᱤ᱾ ᱟᱞᱮ ᱚᱸᱰᱮ ᱥᱚᱨᱠᱟᱨᱮ ᱢᱮᱱᱫᱟ ᱩᱱᱱᱚᱭᱚᱱ, ᱟᱞᱮ ᱧᱮᱞ ᱢᱮ, ᱚᱸᱰᱮ ᱟᱞᱮ ᱮᱞᱟᱠᱟ ᱨᱮ ᱫᱤᱨᱜᱷᱚ 50 ᱵᱚᱪᱷᱚᱨ ᱫᱷᱚᱨᱮ, ᱫᱤᱨᱜᱷᱚ 50 ᱵᱚᱪᱷᱚᱨ ᱫᱷᱚᱨᱮ ᱚᱸᱰᱮ ᱫᱷᱤᱨᱤ ᱠᱷᱟᱫᱟᱱ ᱟᱱᱞᱤᱜᱟᱞ ᱵᱷᱟᱵᱮ ᱪᱟᱞᱟᱜ ᱠᱟᱱᱟ, ᱮᱵᱚᱝ ᱚᱱᱟ ᱫᱷᱤᱨᱤ ᱠᱷᱟᱫᱟᱱ ᱪᱟᱞᱟᱜ ᱠᱟᱱᱛᱮ ᱜᱚᱴᱟ ᱵᱷᱟᱨᱚᱛ ᱵᱚᱨᱥᱚ ᱨᱮᱱ ᱦᱚᱲ ᱠᱚ ᱥᱩᱵᱤᱫᱷᱟᱣ ᱠᱟᱱᱟ, ᱥᱚᱨᱠᱟᱨᱮ ᱥᱩᱵᱤᱫᱷᱟ ᱮᱢ ᱫᱟᱲᱮᱭᱟᱠᱚ ᱠᱟᱱᱟ᱾ ᱟᱨ ᱧᱮᱞ ᱢᱮ, ᱤᱱᱟᱹᱜ ᱫᱤᱱ ᱠᱷᱚᱱ ᱚᱸᱰᱮ ᱩᱱᱱᱚᱭᱚᱱ ᱵᱟᱝ ᱦᱩᱭᱩᱜ ᱠᱟᱱᱟ, ᱥᱚᱨᱠᱟᱨᱮ ᱢᱮᱱᱫᱟ ᱟᱞᱮ ᱚᱸᱰᱮ ᱩᱪᱪᱷᱮᱫ ᱠᱟᱛᱮ ᱠᱚᱭᱞᱟ ᱠᱷᱟᱫᱟᱱ ᱠᱚᱨᱟᱣ ᱠᱟᱛᱮ ᱩᱱᱱᱚᱭᱚᱱ ᱦᱩᱭᱩᱜᱼᱟ, ᱱᱚᱣᱟ ᱫᱚ ᱛᱤᱥ ᱜᱮ ᱵᱟᱝ ᱦᱩᱭᱩᱜᱼᱟ᱾ ᱟᱞᱮ ᱵᱟᱞᱮ ᱠᱷᱚᱡᱚᱜ ᱠᱟᱱᱟ, ᱟᱞᱮ ᱚᱸᱰᱮ ᱜᱮ ᱛᱟᱦᱮᱸ ᱠᱟᱛᱮ ᱩᱱᱱᱚᱭᱚᱱ ᱞᱮ ᱠᱷᱚᱡᱚᱜ ᱠᱟᱱᱟ, ᱡᱟᱛᱮ ᱟᱞᱮ ᱚᱸᱰᱮ ᱵᱤᱨ ᱵᱩᱨᱩ ᱟᱞᱚ ᱴᱟᱺᱰᱤᱜ ᱢᱟ, ᱟᱞᱮ ᱚᱱᱟ ᱵᱟᱞᱮ ᱢᱟᱜ ᱦᱚᱪᱚᱣᱟᱜᱼᱟ᱾ ᱟᱞᱮ ᱚᱸᱰᱮᱱᱟᱜ ᱡᱩᱢᱤ ᱡᱟᱭᱜᱟ, ᱚᱸᱰᱮᱱᱟᱜ ᱟᱞᱮ ᱡᱟᱦᱮᱨ ᱛᱷᱟᱱ, ᱢᱟᱹᱡᱷᱤ ᱛᱷᱟᱱ, ᱚᱸᱰᱮ ᱢᱩᱠᱷᱚ ᱛᱚᱯᱟ ᱡᱚᱛᱚ ᱜᱮ ᱢᱮᱱᱟᱜ ᱛᱟᱞᱮᱭᱟ, ᱟᱞᱮ ᱚᱸᱰᱮ ᱠᱷᱚᱱ ᱫᱚ ᱵᱟᱞᱮ ᱚᱪᱚᱜ ᱠᱟᱱᱟ᱾ ᱟᱞᱮ ᱚᱸᱰᱮ ᱜᱮ ᱛᱟᱦᱮᱸ ᱠᱟᱛᱮ ᱩᱱᱱᱚᱭᱚᱱ ᱞᱮ ᱠᱷᱚᱡᱚᱜ ᱠᱟᱱᱟ᱾ ᱟᱢᱟᱜ ᱩᱯᱨᱩᱢ? ᱤᱧᱟᱹᱜ ᱩᱯᱨᱩᱢ ᱨᱚᱛᱚᱱ ᱦᱮᱢᱵᱨᱚᱢ᱾ ᱟᱢ ᱫᱚ ᱚᱠᱟ ᱥᱚᱝᱜᱚᱴᱷᱚᱱ ᱥᱟᱶᱛᱮ ᱡᱚᱯᱲᱟᱣ ᱢᱮᱱᱟᱢᱟ? ᱦᱮᱸ, ᱤᱧ ᱫᱚ ᱚᱸᱰᱮ ᱫᱮᱣᱪᱟ ᱯᱟᱪᱟᱢᱤ ᱡᱟᱦᱟᱸ ᱟᱞᱮ ᱚᱸᱰᱮ ᱜᱨᱟᱢ ᱥᱚᱵᱷᱟ ᱞᱮ ᱠᱚᱨᱟᱣᱮᱫ ᱠᱟᱱᱟ, ᱟᱫᱚ ᱚᱱᱟ ᱜᱨᱟᱢ ᱥᱚᱵᱷᱟ ᱠᱚᱨᱟᱣ ᱠᱟᱛᱮ ᱜᱮ ᱟᱞᱮ ᱢᱤᱫᱴᱮᱱ ᱥᱚᱝᱜᱚᱴᱷᱚᱱ ᱞᱮ ᱧᱩᱛᱩᱢ ᱠᱟᱫᱟ ᱫᱮᱣᱪᱟ ᱯᱟᱪᱟᱢᱤ ᱜᱨᱟᱢ ᱥᱚᱵᱷᱟ ᱥᱚᱢᱚᱱᱱᱚᱭ ᱦᱩᱞ ᱠᱚᱢᱤᱴᱤ, ᱮᱵᱚᱝ ᱥᱚᱢᱚᱱᱱᱚᱭ ᱦᱩᱞ ᱠᱚᱢᱤᱴᱤ ᱨᱮᱱ ᱟᱦᱟᱭᱚᱠ᱾ ᱤᱧ ᱫᱚ ᱡᱷᱟᱲᱜᱨᱟᱢ ᱠᱷᱚᱱᱤᱧ ᱦᱮᱡ ᱟᱠᱟᱱᱟ᱾ ᱧᱩᱛᱩᱢ ᱛᱤᱧ ᱫᱚ ᱨᱮᱱᱩᱠᱟ ᱥᱚᱨᱮᱱ᱾ ᱟᱨ ᱛᱮᱦᱮᱧ ᱥᱮᱴᱮᱨ ᱞᱮᱱᱟᱹᱧ ᱱᱚᱣᱟ ᱠᱷᱟᱹᱛᱤᱨ ᱛᱮᱜᱮ ᱡᱮ ᱪᱮᱫ ᱠᱚᱠᱚ ᱞᱟᱹᱭᱮᱫ ᱛᱟᱵᱚᱱᱟ ᱟᱵᱚᱨᱮᱱ ᱜᱟᱹᱠᱷᱩᱲᱟᱱ ᱠᱚ, ᱚᱱᱟ ᱟᱸᱡᱚᱢ ᱜᱤᱧ ᱦᱮᱡ ᱞᱮᱱᱟ ᱱᱚᱰᱮ ᱫᱚ᱾ ᱟᱨ ᱧᱮᱞ ᱠᱮᱫ ᱠᱚᱣᱟᱹᱧ ᱡᱮ ᱵᱟᱝᱟ, ᱟᱹᱰᱤ ᱜᱟᱱ ᱦᱚᱲ ᱜᱮᱠᱚ ᱦᱮᱡ ᱞᱮᱱᱟ ᱱᱚᱰᱮ, ᱱᱚᱣᱟ ᱡᱚᱢᱮᱞᱟᱭ ᱨᱮᱠᱚ ᱥᱮᱴᱮᱨ ᱞᱮᱱᱟ᱾ ᱨᱟᱹᱥᱠᱟᱹ ᱵᱩᱡᱷᱟᱹᱣ ᱮᱱᱟ ᱡᱮ ᱟᱹᱫᱤᱵᱟᱹᱥᱤ ᱱᱤᱛᱚᱜ ᱦᱚᱸ ᱞᱚᱞᱚ ᱥᱤᱛᱩᱝ ᱨᱮᱦᱚᱸ ᱟᱠᱚᱣᱟᱜ ᱦᱚᱠ ᱟᱹᱭᱫᱟᱹᱨ ᱟᱹᱫᱟᱹᱭ ᱞᱟᱹᱜᱤᱫ ᱛᱮ, ᱥᱮ ᱚᱱᱟ ᱠᱚ ᱪᱮᱫ ᱞᱮᱠᱟᱱ ᱡᱮ ᱟᱵᱚᱱᱟᱜ ᱦᱚᱠ ᱟᱹᱭᱫᱟᱹᱨ ᱵᱚᱱ ᱧᱟᱢᱟ, ᱚᱱᱟ ᱠᱟᱛᱷᱟ ᱠᱚ ᱟᱸᱡᱚᱢ ᱞᱟᱹᱜᱤᱫ ᱛᱮᱜᱮ ᱛᱮᱦᱮᱧ ᱥᱮᱴᱮᱨ ᱞᱮᱱᱟ ᱠᱚ ᱥᱟᱱᱟᱢ ᱠᱚᱴᱷᱮᱱ᱾ ᱚᱱᱟᱛᱮ ᱥᱟᱱᱟᱢ ᱠᱚᱴᱷᱮᱱ ᱛᱟᱦᱮᱱ ᱠᱟᱱᱟ ᱤᱧ ᱯᱟᱦᱴᱟ ᱠᱷᱚᱱ ᱦᱚᱸ ᱟᱭᱢᱟ ᱥᱟᱨᱦᱟᱣ᱾ ᱱᱚᱰᱮ ᱟᱹᱰᱤᱜᱟᱱ ᱱᱤᱛᱚᱜ ᱦᱚᱸ ᱡᱟᱦᱟᱸᱭ ᱚᱲᱟᱜ ᱨᱮ ᱢᱮᱱᱟᱜ ᱵᱚᱱᱟ, ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚᱵᱚᱱ ᱩᱰᱩᱠ ᱫᱟᱲᱮᱭᱟᱜᱼᱟ, ᱚᱲᱟᱜ ᱠᱷᱚᱱ ᱩᱰᱩᱝ ᱠᱟᱛᱮ ᱠᱟᱹᱴᱤᱡ ᱵᱟᱦᱨᱮ ᱨᱮᱵᱚᱱ ᱩᱰᱩᱝ ᱞᱮᱱᱠᱷᱟᱱ ᱵᱚᱱ ᱵᱩᱡᱷᱟᱹᱣᱟ ᱟᱵᱚᱱᱟᱜ ᱪᱮᱫ ᱠᱚ ᱨᱮᱡ ᱦᱟᱛᱟᱣ ᱟᱠᱟᱫ ᱛᱟᱵᱚᱱᱟ ᱠᱚ ᱮᱴᱟᱜ ᱡᱟᱹᱛ ᱠᱚ, ᱟᱨ ᱚᱱᱟ ᱠᱚ ᱡᱟᱦᱟᱸ ᱟᱵᱚᱱᱟᱜ ᱟᱹᱭᱫᱟᱹᱨ ᱠᱟᱱ ᱛᱟᱵᱚᱱᱟ, ᱚᱱᱟ ᱠᱚᱵᱚᱱ ᱨᱮᱡ ᱦᱟᱛᱟᱣ ᱛᱟᱵᱚᱱᱟ, ᱚᱱᱟ ᱨᱮᱱᱟᱜ ᱜᱮ ᱠᱩᱨᱩᱢᱩᱴᱩᱭ ᱢᱟᱵᱚᱱ᱾ ᱥᱟᱱᱟᱢ ᱛᱤᱨᱞᱟᱹ ᱠᱚᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ᱾ ᱟᱨᱚ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾